ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱱᱩᱭ ᱡᱟᱦᱟᱸᱭ ᱜᱚᱢᱠᱮ ᱯᱮ ᱧᱮᱞ ᱧᱟᱢᱮ ᱠᱟᱱᱟ, ᱱᱩᱭ ᱫᱚ ᱟᱹᱰᱤ ᱟᱭᱢᱟ ᱦᱚᱲ ᱜᱮᱵᱚᱱ ᱩᱨᱩᱢᱮᱭᱟ᱾ ᱟᱨ ᱢᱤᱫ ᱫᱷᱟᱣ ᱩᱯᱨᱩᱢᱤᱧ ᱞᱟᱹᱭ ᱞᱮᱛᱟᱭ ᱜᱮ, ᱢᱟᱱᱚᱛᱟᱱ ᱯᱨᱚᱥᱟᱱᱛᱚ ᱢᱟᱱᱰᱤ ᱜᱚᱢᱠᱮ, ᱡᱟᱦᱟᱸᱭ ᱫᱚ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱨᱟᱡᱽᱡᱚ ᱥᱚᱦᱚ ᱥᱚᱢᱯᱟᱫᱚᱠ ᱠᱟᱱᱟᱭ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱜᱚᱢᱠᱮ, ᱯᱩᱨᱩᱞᱤᱭᱟᱹ ᱡᱮᱞᱟ ᱨᱮ ᱧᱮᱞᱚᱜ ᱠᱟᱱᱟ BCW office ᱟᱯᱮ ᱯᱮ ᱜᱷᱮᱨᱟᱣ ᱞᱟᱹᱜᱤᱫ, ᱚᱱᱟ ᱫᱚ ᱦᱤᱡᱩᱜ ᱠᱟᱱ 20 ᱛᱟᱹᱨᱤᱠᱷ ᱨᱮ᱾ ᱟᱫᱚ ᱪᱮᱫ ᱞᱟᱹᱠᱛᱤ ᱯᱟᱲᱟᱣ ᱮᱱᱛᱮ ᱡᱮ BCW office ᱨᱮ ᱪᱟᱞᱟᱜ ᱟᱵᱚᱣᱟᱜ ᱞᱟᱹᱠᱛᱤ ᱯᱟᱲᱟᱣ ᱮᱱᱟ? ᱟᱪᱪᱷᱟ, ᱢᱩᱞᱚᱛᱚ ᱱᱚᱣᱟ ᱠᱚᱨᱢᱚᱥᱩᱪᱤ ᱫᱚ ᱯᱟᱹᱴᱷᱩᱣᱟᱹ ᱠᱚ ᱟᱛᱮᱫ ᱟᱨ ᱯᱟᱹᱴᱷᱩᱣᱟᱹ ᱠᱚᱣᱟᱜ ᱚᱱᱟ ᱡᱟᱦᱟᱸ ᱮᱴᱠᱮᱴᱚᱬᱮ ᱥᱮ ᱫᱟᱹᱵᱤ ᱫᱟᱣᱟ, ᱚᱱᱟ ᱠᱚ BCW office ᱴᱷᱮᱡ ᱥᱚᱝᱜᱚᱴᱷᱚᱱ ᱛᱚᱨᱚᱯ ᱠᱷᱚᱡ ᱥᱟᱢᱟᱝ ᱨᱮᱱᱟᱜ ᱠᱟᱹᱢᱤ ᱦᱚᱨᱟ ᱥᱟᱯᱲᱟᱣ ᱦᱩᱭ ᱟᱠᱟᱱᱟ᱾ ᱟᱫᱚ ᱵᱮᱥ ᱠᱤᱪᱷᱩ ᱥᱚᱢᱚᱥᱥᱟ ᱡᱮᱞᱟ ᱠᱚᱨᱮ ᱧᱮᱞᱚᱜ ᱠᱟᱱᱟ᱾ ᱩᱱᱫᱤᱱ ᱫᱚ ᱢᱮᱱᱞᱤ ᱥᱠᱩᱞ ᱞᱮᱵᱮᱞ ᱨᱮ ᱡᱟᱦᱟᱸ ᱦᱳᱥᱴᱮᱞ ᱠᱚ ᱛᱟᱦᱮᱸ ᱠᱟᱱᱟ, ᱚᱱᱟ ᱠᱚ ᱱᱤᱭᱮ ᱵᱮᱥ ᱠᱤᱪᱷᱩ ᱟᱸᱫᱳᱲ ᱛᱮᱭᱟᱨ ᱦᱩᱭ ᱞᱮᱱᱟ ᱵᱟᱱᱫᱳᱣᱟᱱ ᱨᱮ, ᱵᱚᱲᱟ ᱵᱟᱡᱟᱨ ᱨᱮ᱾ ᱮᱵᱚᱝ ᱵᱟᱱᱫᱳᱣᱟᱱ ᱨᱮ ᱠᱷᱩᱵ ᱵᱷᱟᱹᱜᱤ ᱨᱮᱡᱟᱞᱴ ᱧᱟᱢ ᱟᱠᱟᱱᱟ ᱟᱨᱠᱤ, ᱯᱨᱟᱭ ᱚᱸᱰᱮᱱᱤᱡ BDO ᱥᱟᱦᱮᱵ ᱦᱚᱸ ᱠᱷᱩᱵ ᱮ ᱥᱚᱦᱚᱡᱳᱜᱤᱛᱟ ᱟᱠᱟᱫᱟ᱾ ᱟᱫᱚ ᱚᱱᱟ ᱠᱷᱟᱹᱛᱤᱨ ᱛᱮ ᱚᱸᱰᱮ ᱫᱚ ᱢᱚᱴᱟᱢᱩᱴᱤ ᱟᱵᱚ ᱥᱠᱩᱞ ᱞᱮᱵᱮᱞ ᱨᱮ ᱡᱟᱦᱟᱸ ᱦᱳᱥᱴᱮᱞ ᱠᱚ ᱵᱚᱱᱫᱚ ᱞᱮᱱᱟ ᱞᱚᱠᱰᱟᱣᱩᱱ ᱨᱮ, ᱵᱤᱥᱮᱥ ᱠᱚᱨᱮ ᱞᱚᱠᱰᱟᱣᱩᱱ ᱨᱮ ᱵᱚᱱᱫᱚ ᱠᱟᱛᱮ ᱚᱱᱮᱠ ᱥᱠᱩᱞ ᱨᱮ ᱵᱟᱠᱚ ᱡᱷᱤᱡ ᱞᱮᱫᱟ᱾ ᱟᱫᱚ ᱱᱚᱣᱟ ᱟᱵᱚ ᱠᱚᱞᱭᱟᱱ ᱥᱚᱢᱤᱛᱤ ᱯᱟᱦᱴᱟ ᱠᱷᱚᱱ ᱟᱸᱫᱳᱲ ᱥᱮ BDO, BCW ᱨᱮ ᱵᱟᱨ ᱵᱟᱨ ᱢᱮᱱ ᱠᱟᱛᱮ ᱥᱠᱩᱞ ᱞᱮᱵᱮᱞ ᱨᱮᱫᱚ ᱢᱚᱴᱟᱢᱩᱴᱤ DI ᱴᱷᱮᱡ ᱦᱚᱸ ᱪᱟᱞᱟᱣ ᱦᱩᱭ ᱟᱠᱟᱱᱟ᱾ ᱚᱱᱟ ᱚᱱᱮᱠ ᱜᱩᱞᱳ ᱥᱠᱩᱞ ᱞᱮᱵᱮᱞ ᱨᱮᱫᱚ ᱦᱳᱥᱴᱮᱞ ᱠᱷᱩᱞᱟᱹᱣ ᱜᱟᱱ ᱟᱠᱟᱱᱟ᱾ ᱮᱠᱷᱚᱱ ᱱᱤᱭᱟᱹ ᱵᱟᱨ ᱡᱟᱦᱟᱸ ᱦᱩᱭᱩᱜ ᱠᱟᱱᱟ, ᱚᱱᱟ ᱫᱚ ᱥᱠᱩᱞ ᱥᱟᱶᱛᱮ ᱠᱚᱞᱮᱡᱽ ᱨᱮᱱ ᱯᱟᱹᱴᱷᱩᱣᱟᱹ ᱠᱚ ᱡᱟᱦᱟᱸᱭ ᱢᱮᱱᱟᱜ ᱠᱚ, ᱵᱤᱵᱷᱤᱱᱱᱚ ᱠᱚᱞᱮᱡᱽ ᱨᱮ, ᱤᱭᱩᱱᱤᱵᱷᱟᱨᱥᱤᱴᱤ ᱨᱮ, ᱩᱱᱠᱩ ᱠᱚᱣᱟᱜ ᱡᱟᱦᱟᱸ ᱚᱥᱩᱵᱤᱫᱷᱟ, ᱚᱱᱟ ᱠᱚ ᱱᱤᱭᱮ ᱥᱮᱫᱤᱱ ᱩᱱᱠᱩᱣᱟᱜ ᱡᱟᱦᱟᱸ ᱫᱟᱹᱵᱤ ᱫᱟᱵᱟ, ᱮᱴᱠᱮᱴᱚᱬᱮ, ᱚᱱᱟ ᱵᱚᱱ ᱥᱟᱢᱟᱝ ᱟᱭᱟ BCW office ᱨᱮ᱾ ᱢᱩᱞ ᱡᱟᱦᱟᱸ ᱯᱨᱚᱛᱷᱚᱢ ᱮᱠᱫᱚᱢ ᱥᱟᱨᱵᱚᱡᱚᱱᱤᱱ ᱡᱟᱦᱟᱸ ᱫᱟᱹᱵᱤ ᱫᱚ ᱦᱩᱭᱩᱜ ᱠᱟᱱᱟ, ᱢᱟᱱᱮ 2018 ᱥᱟᱞ ᱨᱮ ᱡᱟᱦᱟᱸ ᱥᱮᱱᱴᱨᱟᱞ ᱦᱳᱥᱴᱮᱞ ᱠᱚᱨᱮᱱ ᱯᱟᱹᱴᱷᱩᱣᱟᱹ ᱠᱚ ᱡᱟᱦᱟᱸᱭ ᱢᱮᱱᱟᱜ ᱠᱚᱣᱟ, ᱦᱳᱥᱴᱮᱞ ᱨᱮ ᱡᱟᱦᱟᱸᱭ ᱢᱮᱱᱟᱜ ᱠᱚᱣᱟ, ᱩᱱᱠᱩ ᱜᱤᱫᱽᱨᱟᱹ ᱤᱞᱮᱠᱴᱨᱤᱠ ᱵᱤᱞ ᱫᱚ ᱟᱠᱚᱛᱮ ᱮᱢ ᱞᱟᱜᱟᱣ ᱠᱚᱣᱟ᱾ ᱟᱫᱚ ᱟᱵᱚᱨᱮᱱ ᱯᱟᱹᱴᱷᱩᱣᱟᱹ ᱠᱚ ᱥᱚᱝᱜᱚᱴᱷᱚᱱ ᱴᱷᱮᱡ ᱠᱚ ᱤᱭᱟᱹ ᱠᱟᱫᱟ, ᱟᱨᱫᱟᱥ ᱠᱟᱫᱟ ᱠᱚ ᱡᱮ ᱟᱞᱮ ᱛᱚ ᱮᱠᱫᱚᱢ ᱡᱟ ᱴᱟᱠᱟ ᱞᱮ ᱧᱟᱢᱟ, ᱚᱱᱟ ᱫᱚ ᱮᱠᱫᱚᱢ ᱢᱤᱱᱤᱢᱟᱢ ᱞᱮᱵᱮᱞ ᱨᱮ, ᱢᱟᱱᱮ ᱡᱚᱢ ᱠᱟᱛᱮ ᱯᱷᱮᱥ ᱴᱩ ᱯᱷᱮᱥ ᱮᱨ ᱢᱚᱫᱽᱫᱷᱮ ᱚᱸᱰᱮ ᱪᱮᱫ ᱦᱚᱸ ᱵᱟᱹᱱᱩᱜᱼᱟ᱾ ᱛᱟᱨᱯᱚᱨ ᱡᱩᱫᱤ ᱤᱞᱮᱠᱴᱨᱤᱠ ᱵᱤᱞ ᱞᱟᱜᱟᱜᱼᱟ, ᱛᱟᱦᱞᱮ ᱠᱤᱱᱛᱩ ᱟᱞᱮ ᱵᱮᱥ ᱥᱚᱢᱚᱥᱥᱟ ᱨᱮᱞᱮ ᱧᱩᱨᱩᱜᱼᱟ, ᱢᱟᱱᱮ ᱦᱳᱥᱴᱮᱞ ᱨᱮ ᱛᱟᱦᱮᱸ ᱜᱮ ᱟᱞᱮ ᱯᱚᱠᱠᱷᱮ ᱥᱚᱢᱵᱷᱚᱵ ᱦᱩᱭᱩᱜᱼᱟ ᱥᱮ ᱵᱟᱝ, ᱚᱱᱟ ᱮᱠᱴᱩ ᱥᱚᱢᱚᱥᱥᱟ ᱦᱩᱭ ᱫᱟᱲᱮᱭᱟᱜᱼᱟ᱾ ᱟᱫᱚ ᱜᱚᱛᱚ ᱵᱚᱪᱷᱚᱨ ᱯᱚᱨᱡᱚᱱᱛᱚ ᱠᱚ ᱢᱮᱱᱫᱟ, ᱜᱤᱫᱽᱨᱟᱹ ᱠᱚᱴᱷᱮᱱ ᱡᱟᱦᱟᱸ ᱤᱭᱟᱹ ᱠᱷᱚᱵᱚᱨ, ᱜᱚᱛᱚ ᱵᱚᱪᱷᱚᱨ ᱯᱚᱨᱡᱚᱱᱛᱚ ᱫᱚ ᱤᱞᱮᱠᱴᱨᱤᱠ ᱵᱤᱞ ᱫᱚ ᱰᱤᱯᱟᱨᱴᱢᱮᱱᱴ ᱠᱷᱚᱱ ᱠᱚ ᱮᱢ ᱟᱠᱟᱫᱟ᱾ ᱛᱚ ᱱᱤᱭᱟᱹ ᱵᱚᱪᱷᱚᱨ ᱠᱷᱚᱱ ᱫᱚ ᱠᱤᱱᱛᱩ ᱤᱞᱮᱠᱴᱨᱤᱠ ᱵᱤᱞ ᱠᱚ ᱥᱟᱵ ᱟᱠᱟᱫ ᱠᱚᱣᱟ ᱦᱳᱥᱴᱮᱞ ᱠᱚᱨᱮ᱾ ᱟᱨ ᱱᱚᱣᱟ ᱯᱨᱚᱛᱷᱚᱢ ᱫᱟᱹᱵᱤ᱾ ᱟᱨᱚ ᱠᱤᱪᱷᱩ ᱠᱤᱪᱷᱩ ᱠᱚᱞᱮᱡᱽ ᱨᱮ ᱡᱮᱢᱚᱱ ᱮᱠᱤ ᱥᱚᱢᱚᱭ ᱨᱮ, ᱮᱠᱤ ᱴᱟᱭᱤᱢ ᱨᱮ, ᱮᱠᱤ ᱨᱚᱠᱚᱢ ᱯᱷᱚᱨᱢ ᱯᱷᱤᱞᱟᱯ ᱠᱟᱛᱮ ᱳᱭᱮᱥᱤᱥ ᱠᱚᱨᱮᱱᱟᱜ ᱴᱟᱠᱟ ᱠᱤᱪᱷᱩ ᱦᱚᱲ ᱫᱚ ᱠᱚᱢ ᱠᱚ ᱧᱟᱢ ᱠᱟᱫᱟ, ᱠᱤᱪᱷᱩ ᱦᱚᱲ ᱫᱚ ᱵᱮᱥᱤ ᱠᱚ ᱧᱟᱢ ᱠᱟᱫᱟ᱾ ᱟᱫᱚ ᱚᱱᱟ ᱰᱤᱯᱷᱟᱨᱮᱱᱥ ᱪᱤᱠᱟᱛᱮ ᱦᱩᱭᱩᱜ ᱠᱟᱱᱟ, ᱚᱱᱟ ᱦᱚᱸ ᱮᱠᱴᱩ ᱛᱩᱱᱠᱷᱤ ᱛᱚᱞᱟᱥ ᱨᱮᱱᱟᱜ ᱵᱤᱥᱚᱭ ᱢᱮᱱᱟᱜᱼᱟ᱾ ᱟᱨ ᱠᱤᱪᱷᱩ ᱠᱤᱪᱷᱩ ᱦᱳᱥᱴᱮᱞ ᱫᱚ, ᱦᱳᱥᱴᱮᱞ ᱫᱚ ᱢᱮᱱᱟᱜᱼᱟ, ᱜᱤᱫᱽᱨᱟᱹ ᱦᱚᱸᱠᱚ ᱛᱟᱦᱮᱱ ᱠᱟᱱᱟ, ᱠᱤᱱᱛᱩ ᱚᱱᱟ BCW ᱟᱜ ᱡᱟᱦᱟᱸ ᱦᱳᱥᱴᱮᱞ ᱞᱤᱥᱴ ᱵᱟ ᱥᱮᱱᱴᱨᱟᱞ ᱦᱳᱥᱴᱮᱞ ᱞᱤᱥᱴ, ᱚᱱᱟᱨᱮ ᱞᱤᱥᱴᱮᱰ ᱵᱟᱹᱱᱩᱜᱼᱟ᱾ ᱡᱟᱨ ᱯᱷᱚᱞᱮ ᱪᱤᱠᱟᱹᱣ ᱠᱟᱱᱟ, ᱡᱚᱠᱷᱚᱱ ᱩᱱᱠᱩ ᱳᱭᱮᱥᱤᱥ ᱨᱮᱠᱚ ᱮᱯᱞᱟᱭ ᱮᱫᱟ, ᱫᱮᱱ ᱟᱫᱚ ᱩᱱᱠᱩ ᱫᱚ ᱦᱳᱥᱴᱮᱞᱟᱨ ᱦᱤᱥᱟᱹᱵ ᱛᱮᱫᱚ ᱵᱟᱝ ᱠᱚ ᱮᱯᱞᱟᱭ ᱫᱟᱲᱮᱭᱟᱜ ᱠᱟᱱᱟ, ᱩᱱᱠᱩ ᱫᱚ ᱰᱮ ᱥᱠᱚᱞᱟᱨ ᱦᱤᱥᱟᱹᱵ ᱛᱮᱠᱚ ᱮᱯᱞᱟᱭ ᱮᱫᱟ᱾ ᱟᱫᱚ ᱡᱟᱨ ᱡᱚᱱᱱᱚ ᱩᱱᱠᱩ ᱫᱚ ᱰᱮ ᱥᱠᱚᱞᱟᱨ ᱠᱚᱫᱚ ᱦᱳᱥᱴᱮᱞᱟᱨ ᱠᱷᱚᱱ ᱫᱚ ᱠᱚᱢ ᱴᱟᱠᱟ ᱠᱚ ᱧᱟᱢᱟ ᱟᱨᱚ᱾ ᱟᱫᱚ ᱮᱢᱱᱤ ᱛᱮᱜᱮ ᱡᱟᱦᱟᱸ ᱴᱟᱠᱟ ᱠᱚ ᱧᱟᱢᱟ, ᱚᱱᱟ ᱢᱟᱱᱮ ᱢᱤᱱᱤᱢᱟᱢ ᱥᱴᱮᱱᱰᱟᱨᱰ ᱟᱨᱠᱤ, ᱠᱳᱱᱳ ᱢᱚᱛᱮ ᱡᱚᱢ ᱧᱩ ᱠᱟᱛᱮ ᱛᱟᱦᱮᱱ ᱠᱩᱞᱟᱹᱜᱼᱟ ᱟᱨᱠᱤ᱾ ᱟᱨ ᱛᱟᱨᱯᱚᱨᱮ ᱤᱞᱮᱠᱴᱨᱤᱠ ᱵᱤᱞ ᱨᱮᱱᱟᱜ ᱵᱤᱥᱚᱭ ᱢᱤᱫᱴᱟᱝ ᱦᱮᱡ ᱟᱠᱟᱱᱟ, ᱵᱤᱥᱟᱞ ᱚᱥᱩᱵᱤᱫᱷᱟᱨ ᱡᱤᱱᱤᱥ᱾ ᱟᱨ ᱛᱟᱨᱯᱚᱨᱮ ᱡᱩᱫᱤ ᱰᱮ ᱥᱠᱚᱞᱟᱨ ᱦᱤᱥᱟᱹᱵ ᱛᱮ ᱴᱟᱠᱟ ᱠᱚ ᱧᱟᱢᱟ, ᱛᱟᱦᱞᱮ ᱟᱨᱚ ᱥᱚᱢᱚᱥᱥᱟ ᱛᱟᱠᱚ᱾ ᱟᱪᱪᱷᱟ, ᱱᱚᱣᱟ ᱠᱚ ᱥᱚᱢᱚᱥᱥᱟ᱾ ᱟᱫᱚ ᱱᱤᱭᱟᱹ ᱢᱟᱲᱟᱝ ᱨᱮ BCW office ᱥᱮᱱ ᱠᱟᱛᱮ ᱟᱯᱮ ᱛᱮ ᱡᱟᱦᱟᱸ ᱞᱮᱠᱟ ᱯᱮ ᱟᱨᱫᱟᱥ ᱟᱠᱟᱱ ᱛᱟᱦᱮᱸᱫ ᱡᱮ ᱱᱚᱜᱼᱚ ᱱᱚᱣᱟ ᱠᱚ ᱥᱚᱢᱚᱥᱥᱟ ᱦᱩᱭᱩᱜ ᱠᱟᱱᱟ, ᱱᱚᱣᱟ ᱠᱚ ᱚᱠᱟ ᱞᱮᱠᱟ ᱠᱟᱛᱮ ᱥᱚᱞᱦᱮ ᱜᱟᱱᱚᱜᱼᱟ? ᱱᱚᱜᱼᱚ ᱱᱟ ᱵᱤᱥᱚᱭ ᱛᱮᱫᱚ, ᱱᱚᱣᱟ ᱵᱤᱥᱚᱭ ᱛᱮᱫᱚ ᱵᱟᱝ ᱪᱟᱞᱟᱣ ᱦᱩᱭ ᱠᱟᱱᱟ᱾ ᱛᱚᱵᱮ ᱮᱨ ᱟᱜᱮ ᱫᱚ ᱢᱮᱱᱞᱤ ᱚᱱᱮ ᱳᱭᱮᱥᱤᱥ ᱨᱮᱱᱟᱜ ᱴᱟᱠᱟ ᱮᱢᱛᱮ ᱫᱮᱨᱤᱜ ᱠᱟᱱ ᱛᱟᱦᱮᱸᱫ᱾ ᱟᱵᱚ ᱜᱤᱫᱽᱨᱟᱹ ᱠᱚᱴᱷᱮᱱ ᱠᱷᱚᱵᱚᱨ ᱛᱟᱦᱮᱸ ᱠᱟᱱᱟ ᱡᱮ OBC ᱵᱟ SC ᱜᱤᱫᱽᱨᱟᱹ ᱫᱚ ᱚᱞᱨᱮᱰᱤ ᱴᱟᱠᱟ ᱠᱚ ᱧᱟᱢ ᱠᱟᱫᱟ, ST ᱜᱤᱫᱽᱨᱟᱹ ᱜᱮ ᱠᱮᱵᱚᱞ ᱫᱮᱨᱤᱜ ᱠᱟᱱ ᱛᱟᱠᱚᱣᱟ᱾ ᱟᱫᱚ ᱚᱱᱟ ᱠᱷᱟᱹᱛᱤᱨ ᱛᱮ ᱪᱟᱞᱟᱣ ᱦᱩᱭ ᱞᱮᱱᱟ᱾ ᱟᱫᱚ ᱵᱤᱵᱷᱤᱱᱱᱚ ᱢᱮᱱᱴᱮᱱᱟᱱᱥ ᱠᱚ ᱩᱫᱩᱜ ᱮᱫᱟ ᱡᱮ ᱡᱟᱦᱟᱸ ᱢᱮᱛᱷᱚᱰ ᱛᱮ ᱴᱟᱠᱟ ᱠᱚ ᱰᱟᱭᱨᱮᱠᱴ ᱵᱮᱱᱤᱯᱷᱤᱥᱤᱭᱟᱨᱤ ᱮᱠᱟᱣᱩᱱᱴ ᱨᱮᱠᱚ ᱛᱩᱞᱟᱹᱣᱮᱫ ᱛᱟᱦᱮᱸᱫ, ᱚᱱᱟ ᱥᱤᱥᱴᱮᱢ ᱪᱮᱧᱡᱽ ᱦᱚᱛᱮᱡ ᱛᱮ ᱮᱠᱴᱩ ᱰᱤᱞᱮᱜ ᱠᱟᱱᱟ᱾ ᱠᱤᱱᱛᱩ ᱱᱚᱰᱮ ᱦᱚᱸ ᱢᱤᱫᱴᱟᱝ ᱯᱨᱚᱥᱱᱚ ᱟᱨᱠᱤ, ᱯᱨᱚᱛᱛᱮᱠ ᱵᱟᱨ ᱜᱮ ᱧᱮᱞ ᱠᱟᱱᱟ ᱡᱮ ᱟᱵᱚ ᱱᱚᱣᱟ ᱫᱚ ᱮᱰᱩᱠᱮᱥᱚᱱ ᱫᱚ ᱛᱚ ᱵᱟᱡᱮᱴ ᱯᱷᱟᱱᱰ, ᱮᱵᱟᱨᱮ ᱵᱟᱡᱮᱴ ᱯᱷᱟᱱᱰ ᱨᱮᱱᱟᱜ ᱴᱟᱠᱟ ᱪᱮᱫᱟᱜ ᱩᱱᱟᱹᱜ ᱫᱮᱨᱤᱜᱼᱟ? ᱮᱵᱚᱝ ᱟᱹᱫᱤᱵᱟᱹᱥᱤ ᱠᱚ ᱞᱟᱹᱜᱤᱫ ᱜᱮ ᱴᱟᱨᱜᱮᱴ ᱠᱟᱛᱮ ᱜᱮ ᱠᱤ ᱥᱚᱯᱷᱴ ᱴᱟᱨᱜᱮᱴ ᱠᱚ ᱵᱩᱡᱽ ᱠᱟᱫᱟ ᱠᱤ ᱥᱚᱨᱠᱟᱨ, ᱡᱮ ᱱᱩᱠᱩ ᱫᱚ ᱥᱚᱯᱷᱴ ᱴᱟᱨᱜᱮᱴ, ᱱᱩᱠᱩ ᱫᱚ ᱩᱱᱟᱹᱜ ᱪᱟᱬ ᱵᱟᱠᱚ ᱢᱮᱱᱟ, ᱚᱱᱟ ᱦᱚᱛᱮᱡ ᱛᱮ ᱱᱩᱠᱩ ᱫᱚ ᱰᱤᱞᱮ ᱞᱮᱠᱷᱟᱱ ᱦᱚᱸ ᱠᱳᱱᱳ ᱚᱥᱩᱵᱤᱫᱷᱟ ᱵᱟᱹᱱᱩᱜᱼᱟ᱾ ᱮᱠᱟᱞ, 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 ᱮᱠᱟᱞ᱾ ᱱᱚᱣᱟ ᱜᱮᱛᱚ ᱠᱩᱠᱞᱤ ᱨᱮᱱᱟᱜ ᱠᱟᱛᱷᱟ ᱦᱟᱸᱜ, ᱡᱮ ᱟᱵᱚ ᱜᱮ ᱪᱮᱫᱟᱜ ᱠᱚ ᱱᱚᱝᱠᱟᱭᱮᱫ ᱵᱚᱱᱟ? ᱟᱢ ᱪᱮᱫ ᱮᱢ ᱢᱚᱱᱮ ᱦᱩᱭᱩᱜ ᱠᱟᱱ ᱛᱟᱢᱟ ᱡᱮ ᱮᱴᱟᱜ ᱮᱴᱟᱜ ᱜᱟᱛᱟᱠ ᱨᱮᱱ ᱦᱚᱲ ᱠᱚᱢᱟ OBC ᱠᱚᱠᱚ ᱧᱟᱢ ᱮᱫᱟ, SC ᱠᱚᱠᱚ ᱧᱟᱢᱮᱫᱼᱟ, ᱢᱮᱱᱠᱷᱟᱱ ᱟᱵᱚ ST ᱡᱚᱠᱷᱟᱱ ᱜᱮ ᱪᱮᱫᱟᱜ ᱠᱚ ᱰᱤᱞᱮᱭᱮᱫ ᱵᱚᱱᱟ? ᱪᱮᱫ ᱟᱢᱟᱜ ᱟᱭ ᱩᱢᱟᱹᱱ ᱦᱩᱭᱩᱜ ᱠᱟᱱ ᱛᱟᱢᱟ? ᱵᱟᱝ, ᱚᱱᱟ ᱜᱮ ᱦᱩᱭ ᱠᱟᱱᱟ᱾ ᱟᱫᱚ ᱟᱵᱚ ᱫᱚ ᱟᱹᱫᱤᱵᱟᱹᱥᱤ ᱫᱚ ᱚᱱᱮᱠ ᱫᱤᱱ ᱠᱷᱚᱡ ᱜᱮ ᱧᱮᱞ ᱦᱩᱭ ᱠᱟᱱᱟ, ᱱᱩᱠᱩ ᱫᱚ ᱩᱱᱟᱹᱜ ᱪᱟᱬ ᱫᱚ ᱵᱟᱠᱚ ᱨᱤᱭᱮᱠᱴᱟ᱾ ᱜᱚᱛᱚᱵᱟᱨ ᱨᱮᱦᱚᱸ, ᱜᱚᱛᱚ ᱵᱚᱪᱷᱚᱨ ᱵᱟᱝ, ᱴᱷᱤᱠ ᱛᱟᱨ ᱟᱜᱮᱨ ᱵᱚᱪᱷᱚᱨ ᱡᱚᱠᱷᱚᱱ ᱳᱭᱮᱥᱤᱥ ᱨᱮᱱᱟᱜ ᱴᱟᱠᱟ ᱵᱟᱝ ᱵᱚᱞᱚᱜ ᱠᱟᱱ ᱛᱟᱦᱮᱸᱫ, ᱛᱚᱠᱷᱚᱱ ᱯᱩᱨᱩᱞᱤᱭᱟᱹ ᱡᱮᱞᱟ ᱨᱮ ᱟᱵᱚᱨᱮᱱ ᱥᱚᱦᱚᱡᱳᱜᱤ ᱥᱚᱝᱜᱚᱴᱷᱚᱱ ᱥᱮ ᱜᱟᱛᱮ ᱜᱟᱶᱛᱟ ᱠᱚ ᱟᱛᱮ ᱨᱳᱰ ᱵᱞᱚᱠ ᱦᱩᱭ ᱞᱮᱱᱟ᱾ ᱟᱨ ᱨᱳᱰ ᱵᱞᱚᱠ ᱡᱮᱫᱤᱱ ᱦᱩᱭᱱᱟ, ᱥᱮᱫᱤᱱ ᱧᱤᱫᱟᱹ ᱠᱷᱚᱡ ᱜᱮ ᱟᱫᱚ ᱢᱮᱥᱮᱡᱽ ᱵᱚᱞᱚ ᱮᱦᱚᱵ ᱮᱱᱟ᱾ ᱢᱟᱱᱮ ᱵᱤᱥᱚᱭ ᱫᱚ ᱪᱮᱫ ᱞᱮᱠᱟ ᱦᱩᱭᱩᱜ ᱠᱟᱱᱟ ᱡᱮ ᱱᱩᱠᱩ ᱫᱚ ᱥᱚᱯᱷᱴ ᱴᱟᱨᱜᱮᱴ, ᱩᱱᱟᱹᱜ ᱪᱟᱬ ᱵᱟᱠᱚ ᱢᱮᱱᱟ, ᱟᱨ ᱥᱟᱦᱟᱣ ᱟᱠᱚ ᱟᱨᱠᱤ᱾ ᱚᱱᱟᱜᱮ ᱮᱴᱟᱜ ᱠᱚᱫᱚ ᱨᱮ ᱨᱮ ᱛᱮ ᱛᱮ, ᱟᱨ ᱮᱴᱟᱜ ᱠᱚᱣᱟᱜ ᱫᱚ ᱵᱤᱥᱮᱥ ᱠᱚᱨᱮ ᱱᱚᱰᱮ ᱪᱮᱫ ᱞᱮᱠᱟ ᱢᱚᱱᱮ ᱦᱩᱭᱩᱜᱼᱟ ᱮᱢᱱᱤ ᱦᱚᱲᱟᱜ ᱫᱚ, ᱡᱮ ᱵᱟᱹᱠᱤ ᱩᱱᱠᱩ ᱡᱟᱦᱟᱸᱭ ᱟᱵᱚ ᱤᱭᱟᱹ ᱢᱮᱱᱟᱜ ᱠᱚᱣᱟ, ᱡᱮ ᱠᱚᱢᱤᱭᱩᱱᱤᱴᱤ, ᱡᱮᱢᱚᱱ ST, SC, OBC, ᱩᱱᱠᱩ ᱨᱮᱱ ᱡᱟᱦᱟᱸᱭ ᱧᱮᱧᱮᱞ ᱠᱚ ᱟᱨᱠᱤ, ᱡᱮᱢᱚᱱ ᱡᱚᱱᱚᱯᱨᱚᱛᱤᱱᱤᱫᱷᱤ ᱦᱳᱠ ᱟᱨ ᱵᱟ ᱟᱨᱚ ᱡᱟᱦᱟᱸᱭ ᱠᱚ ᱢᱮᱱᱟᱜ ᱠᱚ, ᱩᱱᱠᱩ ᱡᱟᱹᱱᱤᱡ ᱠᱷᱟᱱ ᱚᱱᱟ ᱞᱮᱵᱮᱞ ᱨᱮ ᱥᱴᱨᱚᱝ, ᱟᱨ ᱟᱵᱚ ᱞᱮᱵᱮᱞ ᱨᱮᱫᱚ ᱚᱱᱟ ᱮᱠᱴᱩ ᱢᱚᱱᱮ ᱦᱩᱭᱩᱜ ᱠᱟᱱᱟ ᱠᱳᱱᱳ ᱡᱟᱭᱜᱟ ᱨᱮ ᱮᱠᱴᱩ ᱥᱚᱯᱷᱴ ᱟᱨᱠᱤ, ᱡᱚᱛᱚ ᱡᱟᱭᱜᱟ ᱨᱮ᱾ ᱟᱫᱚ ᱚᱱᱟ ᱟᱹᱫᱤᱵᱟᱹᱥᱤ ᱫᱚ ᱪᱤᱨᱚᱫᱤᱱ ᱜᱮ ᱡᱚᱱᱢᱚ ᱥᱩᱛᱨᱮ ᱢᱤᱫᱴᱟᱝ ᱥᱚᱯᱷᱴᱱᱮᱥ ᱢᱮᱱᱟᱜ ᱛᱟᱵᱚᱱᱟ, ᱚᱱᱟ ᱢᱤᱫᱴᱟᱝ ᱠᱟᱨᱚᱱ ᱦᱩᱭ ᱫᱟᱲᱮᱭᱟᱜᱼᱟ, ᱢᱤᱫᱴᱟᱝ ᱢᱟᱨᱟᱝ ᱠᱟᱨᱚᱱ ᱦᱩᱭ ᱫᱟᱲᱮᱭᱟᱜᱼᱟ᱾ ᱟᱪᱪᱷᱟ, ᱦᱚᱸᱜᱼᱚ ᱱᱚᱣᱟ ᱦᱟᱸᱜ ᱡᱟᱦᱟᱸᱢ ᱢᱮᱱ ᱠᱮᱫᱟ ᱟᱹᱫᱤᱵᱟᱹᱥᱤ ᱡᱚᱱᱚᱯᱨᱚᱛᱤᱱᱤᱫᱷᱤ, ᱵᱤᱥᱚᱭᱴᱟ ᱫᱚ ᱦᱩᱭᱩᱜ ᱠᱟᱱᱟ ᱦᱟᱸᱜ BCW ᱜᱷᱮᱨᱟᱣ ᱦᱩᱭᱩᱜᱼᱟ᱾ ᱡᱟᱭᱦᱳᱠ, ᱟᱫᱚ ᱠᱟᱛᱷᱟ ᱠᱟᱛᱷᱟ ᱛᱮ ᱡᱟᱦᱟᱸ ᱠᱟᱛᱷᱟ ᱨᱟᱠᱟᱵ ᱠᱟᱱᱟ, ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱡᱚᱱᱚᱯᱨᱚᱛᱤᱱᱤᱫᱷᱤ᱾ ᱟᱫᱚ ᱟᱵᱚ ᱡᱟᱦᱟᱸ ᱵᱚᱱ ᱟᱸᱫᱳᱲ ᱮᱫᱟ, ᱱᱚᱣᱟ ᱟᱸᱫᱳᱲ ᱛᱤᱱᱟᱹᱜ ᱜᱟᱱ ᱟᱵᱚ ᱴᱷᱤᱠ ᱴᱷᱟᱠ ᱵᱚᱱ ᱟᱸᱫᱳᱲᱮᱜᱼᱟ ᱥᱮ ᱵᱟᱝᱟ ᱦᱟᱸᱜ, ᱡᱮ ᱪᱮᱫ ᱞᱮᱠᱟ ᱨᱮ ᱠᱩᱠᱞᱤ ᱨᱟᱠᱟᱵ ᱠᱟᱱᱟ ᱡᱮ ᱟᱵᱚ ᱢᱟ ᱦᱟᱸᱜ ᱟᱭᱢᱟ ᱡᱟᱭᱜᱟ ᱨᱮᱵᱚᱱ ᱰᱮᱯᱩᱴᱮᱥᱚᱱ ᱮᱫᱟ, ᱨᱳᱰ ᱵᱚᱱ ᱵᱞᱚᱠ ᱮᱫᱟ, BCW office, DM office, SDO office, ᱱᱚᱣᱟ ᱠᱚᱨᱮ᱾ ᱢᱮᱱᱠᱷᱟᱱ ᱟᱵᱚᱨᱮᱱ ᱠᱤ ᱡᱟᱦᱟᱸᱭ ᱡᱚᱱᱚᱯᱨᱚᱛᱤᱱᱤᱫᱷᱤ ᱠᱟᱱᱟ ᱠᱚ, ᱨᱤᱡᱟᱨᱵᱷ ᱥᱤᱴ ᱠᱷᱚᱱ ᱠᱚ ᱛᱤᱸᱜᱩ ᱟᱠᱟᱱᱟ, ᱱᱩᱠᱩ ᱴᱷᱮᱱ ᱟᱨᱚ ᱡᱟᱹᱥᱛᱤ ᱫᱚᱨᱵᱟᱨ ᱞᱟᱹᱠᱛᱤ ᱠᱟᱱᱟ, ᱪᱮᱫ ᱮᱢ ᱢᱚᱱᱮᱭᱮᱫᱼᱟ? ᱞᱟᱹᱠᱛᱤ ᱫᱚ ᱠᱟᱱᱟ᱾ ᱱᱚᱰᱮ ᱟᱵᱚ ᱡᱟᱦᱟᱸᱭ ᱥᱚᱨᱠᱟᱨᱤ ᱟᱫᱷᱤᱠᱟᱨᱤᱠ, ᱩᱱᱠᱩ ᱫᱚ ᱵᱷᱟᱭᱟ ᱛᱷᱨᱩ ᱛᱮ ᱩᱱᱠᱩ ᱢᱮᱥᱮᱡᱽ ᱪᱟᱞᱟᱜᱼᱟ ᱥᱚᱨᱠᱟᱨ ᱴᱷᱮᱱ᱾ ᱠᱤᱱᱛᱩ ᱡᱚᱱᱚᱯᱨᱚᱛᱤᱱᱤᱫᱷᱤ ᱡᱩᱫᱤ ᱢᱮᱱ ᱠᱮᱭᱟ, ᱩᱱᱤ ᱫᱚ ᱰᱟᱭᱨᱮᱠᱴ ᱤᱭᱟᱹ ᱨᱮ ᱢᱮᱱᱫᱟ, ᱵᱤᱫᱷᱟᱱ ᱥᱚᱵᱷᱟ ᱨᱮ᱾ ᱚᱱᱟ ᱨᱮᱱᱟᱜ ᱤᱯᱷᱮᱠᱴ ᱫᱚ ᱠᱷᱩᱵ ᱛᱟᱲᱟᱛᱟᱲᱤ ᱦᱩᱭ ᱠᱚᱜᱼᱟ, ᱠᱤᱱᱛᱩ ᱟᱵᱚᱣᱟᱜ ᱪᱮᱫ ᱢᱮᱱᱟ ᱢᱚᱞᱚᱝ ᱜᱮ ᱵᱟᱹᱲᱤᱡ ᱜᱮ ᱛᱟᱵᱚᱱᱟ ᱟᱨᱠᱤ᱾ ᱡᱮᱠᱳᱱᱳ ᱠᱟᱨᱚᱱᱮ ᱦᱚᱭᱛᱳ ᱟᱵᱚᱣᱟᱜ ᱚᱱᱟ ᱠᱟᱛᱷᱟ, ᱟᱹᱫᱤᱵᱟᱹᱥᱤ ᱠᱚᱣᱟᱜ ᱠᱟᱛᱷᱟ ᱴᱷᱤᱠ ᱴᱷᱟᱠ ᱵᱷᱟᱵᱮ ᱚᱸᱰᱮ ᱵᱟᱝ ᱪᱟᱞᱟᱜ ᱠᱟᱱᱟ᱾ ᱮᱠᱟᱞ, ᱮᱠᱟᱞ᱾ ᱚᱱᱟ ᱦᱚᱛᱮᱡ ᱛᱮ ᱮᱨ ᱟᱜᱮ ᱫᱚ ᱚᱱᱮᱠᱵᱟᱨ ᱟᱵᱚ ᱡᱚᱱᱚᱯᱨᱚᱛᱤᱱᱤᱫᱷᱤ ᱠᱚ ᱴᱷᱮᱡ ᱦᱚᱸ ᱪᱟᱞᱟᱣ ᱦᱩᱭ ᱠᱟᱱᱟ, ᱵᱤᱥᱮᱥ ᱠᱚᱨᱮ ᱟᱵᱚ ᱟᱹᱫᱤᱵᱟᱹᱥᱤ ᱠᱚᱨᱮ᱾ ᱟᱫᱚ ᱱᱚᱣᱟ ᱠᱚ ᱵᱤᱥᱚᱭ ᱛᱮ ᱫᱚ ᱵᱟᱝ, ᱵᱤᱵᱷᱤᱱᱱᱚ ᱵᱤᱥᱚᱭ ᱛᱮ ᱪᱟᱞᱟᱣ ᱦᱩᱭ ᱠᱟᱱᱟ᱾ ᱟᱸᱡᱚᱢ ᱫᱚᱠᱚ ᱟᱸᱡᱚᱢ ᱠᱟᱫᱟ, ᱠᱤᱪᱷᱩ ᱠᱚᱫᱚ ᱵᱟᱠᱚ ᱟᱸᱡᱚᱢ ᱠᱟᱫᱟ᱾ ᱟᱫᱚ ᱡᱟᱦᱟᱸᱭ ᱠᱚᱴᱷᱮᱡ ᱧᱟᱯᱟᱢ ᱦᱩᱭ ᱞᱮᱱᱟ, ᱩᱱᱠᱩ ᱫᱚ ᱚᱱᱟ ᱠᱟᱛᱷᱟ ᱫᱚ ᱩᱱᱠᱩ ᱞᱩᱛᱩᱨ ᱨᱮᱫᱚ ᱤᱭᱟᱹ ᱦᱩᱭ ᱠᱟᱱᱟ, ᱛᱟᱨᱠᱚ ᱦᱩᱭ ᱠᱟᱱᱟ᱾ ᱟᱪᱪᱷᱟ, ᱱᱚᱣᱟ ᱦᱟᱸᱜ BCW office ᱦᱟᱸᱜ ᱵᱚᱱ ᱜᱷᱮᱨᱟᱣ ᱮᱫᱟ, ᱥᱮ DM, deputation ᱮᱫ ᱛᱟᱵᱚᱱᱟᱯᱮ᱾ ᱟᱫᱚ ᱱᱚᱣᱟ ᱰᱮᱯᱩᱴᱮᱥᱚᱱ ᱨᱮ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱢᱚᱛᱚ ᱛᱮᱜᱮ ᱠᱚᱨᱟᱣ ᱮᱫᱟ ᱥᱮ ᱟᱨᱚ ᱡᱟᱦᱟᱸᱭ ᱜᱟᱛᱮ ᱜᱟᱶᱛᱟ ᱠᱚ ᱜᱚᱲᱚᱭ ᱠᱷᱚᱡᱚᱜ ᱠᱟᱱᱟ? ᱠᱚᱞᱭᱟᱱ ᱥᱚᱢᱤᱛᱤᱭᱟᱜ, ᱳᱭᱮᱥᱴ ᱵᱮᱝᱜᱚᱞ ᱥᱤᱰᱩᱞ ᱴᱨᱟᱭᱤᱵᱽ ᱣᱮᱞᱯᱷᱮᱭᱟᱨᱟᱜ ᱫᱩ ᱫᱮᱞᱟ ᱛᱮ ᱦᱩᱭᱩᱜ ᱠᱟᱱᱟ᱾ ᱟᱫᱚ ᱵᱟᱫᱷᱟ ᱫᱚ ᱵᱟᱹᱱᱩᱜᱼᱟ, ᱡᱟᱦᱟᱸᱭ ᱜᱮ ᱦᱤᱡᱩᱜ, ᱟᱵᱚᱨᱮᱱ ᱡᱟᱦᱟᱸᱭ ᱯᱟᱹᱴᱷᱩᱣᱟᱹ ᱠᱚ ᱥᱮ ᱟᱵᱚ ᱜᱚ ᱵᱟᱵᱟ ᱛᱟᱠᱚ, ᱫᱟᱹᱭ ᱛᱟᱠᱚ, ᱫᱟᱫᱟ ᱛᱟᱠᱚ ᱡᱟᱦᱟᱸᱭ ᱜᱮᱠᱚ ᱦᱤᱡᱩᱜ, ᱵᱟ ᱟᱵᱚᱨᱮᱱ ᱜᱟᱛᱮ ᱜᱟᱶᱛᱟ, ᱩᱱᱠᱩ ᱦᱚᱸ ᱚᱞᱣᱮᱡᱽ welcome. ᱟᱵᱚ ᱳᱭᱮᱥᱴ ᱵᱮᱝᱜᱚᱞ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱛᱳᱭᱨᱤ ᱨᱮᱱᱟᱜ ᱯᱨᱚᱛᱷᱚᱢ ᱫᱤᱱ ᱠᱷᱚᱱ ᱜᱮ ᱚᱱᱟ ᱠᱟᱛᱷᱟ ᱫᱚ ᱢᱮᱱ ᱦᱩᱭ ᱠᱟᱱᱟ ᱡᱮ ᱟᱵᱚ ᱫᱚ 40ᱴᱤ ᱡᱟᱦᱟᱸ ᱮᱱᱞᱤᱥᱴᱮᱰ ᱟᱵᱚ ᱯᱚᱥᱪᱤᱢ ᱵᱚᱝᱜᱚ ᱨᱮ ᱟᱹᱫᱤᱵᱟᱹᱥᱤ ᱢᱮᱱᱟᱜ ᱵᱚᱱᱟ, ᱡᱚᱛᱚ ᱜᱮ welcome ᱟᱨᱠᱤ᱾ ᱛᱟᱦᱞᱮ ᱥᱮ ᱠᱷᱮᱛᱨᱮ ᱚᱱᱟ ᱵᱤᱥᱚᱭ ᱫᱚ ᱡᱚᱛᱚ ᱦᱚᱲ ᱴᱷᱮᱱ ᱜᱮ ᱚᱱᱟ ᱠᱷᱚᱵᱚᱨ ᱫᱚ ᱮᱢ ᱦᱩᱭ ᱠᱟᱱᱟ, ᱮᱵᱚᱝ ᱜᱟᱛᱮ ᱜᱟᱶᱛᱟ ᱠᱚᱦᱚᱸ ᱢᱮᱱ ᱦᱩᱭ ᱠᱟᱱᱟ, ᱮᱢᱱᱤ ᱢᱚᱣᱠᱷᱤᱠ ᱵᱷᱟᱵᱮ ᱵᱤᱥᱮᱥ ᱠᱚᱨᱮ, ᱡᱮ ᱥᱮᱫᱤᱱ ᱫᱚ ᱥᱚᱦᱚᱨ ᱥᱮᱴᱮᱨᱚᱜ ᱛᱟᱵᱚᱱ ᱯᱮ᱾ ᱟᱨ ᱪᱮᱫ ᱞᱮᱠᱟ ᱠᱚ ᱥᱚᱦᱚᱨ ᱥᱮᱴᱮᱨᱚᱜ ᱛᱟᱵᱚᱱᱟ? ᱫᱚᱨᱠᱟᱨ ᱠᱚ᱾ ᱮᱱ ᱦᱤᱞᱳᱜ ᱦᱟᱸᱜ ᱛᱤᱱᱟᱹᱜ ᱜᱟᱱ ᱠᱚ ᱯᱟᱹᱴᱷᱩᱣᱟᱹ ᱠᱚ ᱥᱮ ᱮᱴᱟᱜ ᱮᱴᱟᱜ ᱜᱟᱛᱮ ᱜᱟᱶᱛᱟ ᱠᱚᱠᱚ ᱥᱮᱴᱮᱨᱚᱜ ᱞᱮᱠᱟ ᱟᱭ ᱩᱢᱟᱹᱱᱚᱜ ᱠᱟᱱᱟ? ᱟᱵᱚ ᱱᱚᱣᱟ ᱨᱮ ᱯᱟᱹᱴᱷᱩᱣᱟᱹ ᱜᱟᱶᱛᱟ ᱦᱤᱥᱟᱹᱵ ᱛᱮᱫᱚ ᱚᱸᱰᱮ ᱯᱩᱨᱩᱞᱤᱭᱟᱹ ᱡᱮᱞᱟ ᱨᱮᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱮᱱᱟᱜ ᱠᱚᱣᱟ᱾ ᱩᱱᱠᱩ ᱛᱤᱱᱟᱹᱜ ᱜᱟᱱ ᱠᱚ ᱥᱚᱦᱚᱨ ᱥᱮᱴᱮᱨᱚᱜ ᱠᱟᱱᱟ, ᱚᱱᱟ ᱢᱤᱫᱴᱟᱝ ᱵᱤᱥᱚᱭ᱾ ᱟᱨ ᱟᱵᱚᱨᱮᱱ ᱠᱚᱞᱭᱟᱱ ᱥᱚᱢᱤᱛᱤ ᱮᱠᱚᱠ ᱵᱷᱟᱵᱮ ᱡᱟᱦᱟᱸ ᱛᱤᱱᱟᱹᱜ ᱜᱟᱱ ᱜᱤᱫᱽᱨᱟᱹ ᱠᱚ ᱥᱮ ᱨᱚᱯᱚᱲ ᱟᱠᱟᱱᱟ, ᱢᱚᱴᱟᱢᱩᱴᱤ ᱪᱟᱨ ᱯᱟᱸᱪᱴᱤ ᱦᱳᱥᱴᱮᱞ ᱨᱮᱱ ᱜᱤᱫᱽᱨᱟᱹ ᱢᱮᱱ ᱫᱟᱠᱚ ᱢᱚᱴᱟᱢᱩᱴᱤ ᱟᱞᱮ ᱫᱚᱞᱮ ᱪᱟᱞᱟᱜ ᱜᱮᱭᱟ, ᱦᱳᱥᱴᱮᱞᱟᱨ ᱫᱚ᱾ ᱩᱱᱠᱩᱣᱟᱜ ᱜᱮ ᱵᱮᱥᱤ ᱥᱚᱢᱚᱥᱥᱟ᱾ ᱟᱨ ᱰᱮ ᱥᱠᱚᱞᱟᱨ ᱠᱚᱫᱚ ᱮᱢᱱᱤ ᱟᱨᱫᱟᱥ ᱫᱚᱦᱚ ᱦᱩᱭ ᱟᱠᱟᱱᱟ, ᱫᱮᱠᱷᱟ ᱡᱟᱠ, 200 ᱪᱮᱛᱟᱱ ᱜᱮ ᱢᱚᱱᱮ ᱦᱩᱭᱩᱜ ᱠᱟᱱᱟ ᱡᱮ ᱟᱵᱚ ᱯᱟᱹᱴᱷᱩᱣᱟᱹ ᱠᱚᱠᱚ ᱥᱮᱴᱮᱨᱚᱜᱼᱟ᱾ ᱟᱨ ᱟᱵᱚᱨᱮᱱ ᱟᱨᱚ ᱯᱩᱨᱩᱫᱷᱩᱞ ᱠᱚ ᱡᱩᱫᱤ ᱟᱨᱚ ᱠᱚ ᱥᱮᱴᱮᱨᱚᱜᱼᱟ, ᱛᱟᱦᱚᱞᱮ ᱟᱨᱚ ᱢᱤᱫᱴᱟᱝ ᱯᱞᱟᱥ ᱯᱚᱭᱮᱱᱴ᱾ ᱴᱷᱤᱠ, ᱴᱷᱤᱠ, ᱴᱷᱤᱠ᱾ ᱟᱪᱪᱷᱟ, ᱱᱚᱜᱼᱚᱭ ᱧᱮᱞᱚᱜ ᱠᱟᱱᱟ ᱦᱟᱸᱜ ᱡᱮ ᱚᱸᱰᱮ ᱢᱟ ᱦᱟᱸᱜ ᱵᱤᱵᱷᱤᱱᱱᱚ ᱡᱟᱭᱜᱟ ᱨᱮ ᱰᱮᱯᱩᱴᱮᱥᱚᱱ ᱠᱚ ᱦᱩᱭᱩᱜ ᱠᱟᱱᱟ ᱟᱨ BCW ᱦᱚᱸᱯᱮ ᱜᱷᱮᱨᱟᱣ ᱮ ᱠᱟᱱ ᱛᱟᱵᱚᱱᱟ, ᱡᱟᱦᱟᱸ ᱫᱚ 20 ᱛᱟᱹᱨᱤᱠᱷ ᱨᱮ᱾ 27 ᱛᱟᱹᱨᱤᱠᱷ ᱨᱮᱱᱟᱜ ᱢᱤᱫᱴᱮᱱ ᱟᱹᱰᱤ ᱞᱟᱹᱴᱩ ᱡᱚᱢᱮᱞᱟᱭ ᱢᱮᱱᱟᱜᱼᱟ ᱠᱳᱞᱠᱟᱛᱟ ᱨᱮ, ᱡᱟᱦᱟᱸ ᱫᱚ CRI office ᱨᱮ᱾ ᱯᱩᱨᱩᱞᱤᱭᱟᱹ ᱡᱮᱞᱟ ᱯᱟᱥᱴᱟ ᱥᱮᱫ ᱠᱷᱚᱱᱟᱜ ᱚᱠᱟ ᱞᱮᱠᱟ ᱟᱯᱮ ᱯᱮ ᱥᱟᱯᱲᱟᱜ ᱠᱟᱱᱟ ᱠᱳᱞᱠᱟᱛᱟ CRI office ᱪᱟᱞᱟᱜ ᱞᱟᱹᱜᱤᱫ? ᱜᱚᱛᱚ ᱵᱚᱪᱷᱚᱨ ᱡᱟᱦᱟᱸ 29 ᱥᱮᱯᱴᱮᱢᱵᱚᱨ ᱪᱟᱞᱟᱣ ᱦᱩᱭ ᱞᱮᱱᱟ, ᱯᱩᱨᱩᱞᱤᱭᱟᱹ ᱠᱷᱚᱱ ᱫᱚ ᱨᱚᱢᱡᱷᱚᱢ ᱜᱮ ᱪᱟᱞᱟᱣ ᱦᱩᱭ ᱞᱮᱱᱟ᱾ ᱱᱤᱭᱟᱹ ᱵᱚᱪᱷᱚᱨ ᱦᱚᱸ ᱟᱸᱥ ᱫᱚ ᱢᱮᱱᱟᱜᱼᱟ ᱚᱱᱠᱟ ᱜᱮ, ᱟᱨ ᱯᱨᱚᱥᱛᱩᱛᱤ ᱦᱚᱸ ᱚᱱᱠᱟ ᱜᱮ ᱪᱟᱹᱞᱩᱜ ᱠᱟᱱᱟ᱾ ᱟᱵᱚ ᱵᱤᱥᱮᱥ ᱠᱚᱨᱮ ᱱᱚᱰᱮ ᱯᱩᱨᱩᱞᱤᱭᱟᱹ ᱫᱚ ᱟᱯᱮ ᱟᱞᱮ ᱫᱚ ᱵᱟᱹᱱᱩᱜᱼᱟ, ᱱᱚᱰᱮ ᱫᱚ ᱡᱚᱛᱚ ᱠᱚᱛᱮ ᱟᱨᱠᱤ ᱢᱤᱫ ᱠᱟᱛᱮ ᱜᱮ ᱢᱮᱱᱟᱜ ᱞᱮᱭᱟ ᱟᱨ ᱢᱤᱫ ᱠᱟᱛᱮ ᱜᱮ ᱠᱟᱹᱢᱤ ᱦᱩᱭᱩᱜ ᱠᱟᱱᱟ᱾ ᱚᱱᱟᱛᱮ ᱤᱭᱟᱹ ᱛᱟᱦᱮᱱᱟ, ᱟᱸᱥ ᱫᱚ ᱢᱮᱱᱟᱜᱼᱟ ᱡᱮ ᱱᱤᱭᱟᱹ ᱵᱟᱨ ᱦᱚᱸ ᱨᱚᱢᱡᱷᱚᱢ ᱜᱮᱵᱚᱱ ᱪᱟᱞᱟᱜᱼᱟ ᱟᱨᱠᱤ᱾ ᱡᱚᱛᱚ ᱠᱚᱴᱷᱮᱱ ᱟᱨᱫᱟᱥ ᱟᱨᱠᱤ ᱥᱮᱫᱤᱱ ᱨᱚᱢᱡᱷᱚᱢ ᱛᱮᱵᱚᱱ ᱪᱟᱞᱟᱜᱼᱟ᱾ ᱟᱨ ᱱᱚᱣᱟ ᱯᱩᱨᱩᱞᱤᱭᱟᱹ ᱡᱮᱞᱟ ᱨᱮᱱᱟᱜ ᱯᱨᱚᱥᱛᱩᱛᱤ ᱫᱚ ᱢᱚᱴᱟᱢᱩᱴᱤ ᱴᱷᱤᱠ ᱜᱮ ᱢᱮᱱᱟᱜᱼᱟ ᱟᱨᱠᱤ, ᱛᱚᱵᱮ ᱳᱭ ᱚᱱᱮ ᱰᱤᱥᱴᱮᱱᱥ ᱦᱚᱛᱮᱡ ᱛᱮ ᱮᱠᱴᱩ ᱥᱚᱢᱚᱥᱥᱟ ᱦᱩᱭ ᱫᱟᱲᱮᱭᱟᱜᱼᱟ᱾ ᱱᱤᱭᱟᱹ ᱵᱟᱨ ᱫᱚ ᱟᱵᱟᱨ ᱚᱱᱮ ᱦᱟᱣᱲᱟ ᱥᱴᱮᱥᱚᱱ ᱠᱷᱚᱱ ᱠᱤᱪᱷᱩᱴᱟ ᱪᱟᱞᱟᱜ ᱦᱩᱭᱩᱜᱼᱟ ᱵᱟᱭ ᱵᱟᱥ ᱛᱮ ᱟᱨᱛᱮ, ᱚᱱᱟ ᱮᱠᱴᱩ ᱚᱥᱩᱵᱤᱫᱷᱟ ᱦᱩᱭ ᱫᱟᱲᱮᱭᱟᱜᱼᱟ᱾ ᱛᱚᱵᱮ ᱢᱚᱴᱟᱢᱩᱴᱤ ᱱᱚᱰᱮ ᱫᱚ ᱨᱚᱢᱡᱷᱚᱢ ᱜᱮᱞᱮ ᱪᱟᱞᱟᱜᱼᱟ, ᱠᱳᱱᱳ ᱚᱥᱩᱵᱤᱫᱷᱟ ᱫᱚ ᱵᱟᱹᱱᱩᱜᱼᱟ᱾ ᱪᱮᱫ ᱥᱟᱸᱫᱮᱥᱮᱢ ᱮᱢᱟ ᱠᱚᱣᱟ ᱯᱩᱨᱩᱞᱤᱭᱟᱹ ᱨᱮᱱᱟᱜ ᱡᱟᱦᱟᱸ BCW office deputation ᱟᱨ ᱠᱳᱞᱠᱟᱛᱟ ᱨᱮᱱᱟᱜ ᱡᱟᱦᱟᱸ ᱡᱚᱢᱮᱞᱟᱭᱮᱜᱼᱟ ᱵᱚᱱ ᱦᱟᱸᱜ CRI office, ᱱᱚᱣᱟ ᱨᱮ ᱟᱢᱟᱜ ᱥᱟᱸᱫᱮᱥ ᱞᱮᱠᱟᱛᱮ ᱪᱮᱫ ᱮᱢ ᱫᱩ ᱫᱮᱞᱟ ᱟᱠᱚᱣᱟ? ᱥᱟᱸᱫᱮᱥ ᱵᱚᱞᱛᱮ ᱫᱚ ᱟᱵᱚ ᱯᱟᱹᱴᱷᱩᱣᱟᱹ ᱠᱚ ᱥᱮ ᱟᱵᱚ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨ, ᱚᱱᱟ ᱫᱚ ᱧᱮᱞ ᱠᱟᱱᱟ, ᱟᱵᱚ ᱡᱩᱫᱤ ᱵᱟᱵᱚᱱ ᱨᱚᱲᱟ ᱥᱮ ᱵᱟᱵᱚᱱ ᱫᱳ ᱫᱟᱨᱟᱢᱟ, ᱛᱟᱦᱞᱮ ᱥᱮ ᱠᱷᱮᱛᱨᱮ ᱟᱵᱚᱣᱟᱜ ᱫᱚ ᱚᱱᱟ ᱚᱥᱩᱵᱤᱫᱷᱟ ᱫᱚ ᱪᱤᱨᱚᱫᱤᱱ ᱜᱮ ᱛᱟᱦᱮᱱ ᱠᱟᱱᱟ᱾ ᱢᱟᱱᱮ ᱳᱭᱮᱥᱤᱥ ᱨᱮᱱᱟᱜ ᱵᱤᱥᱚᱭ ᱜᱮ ᱢᱤᱫᱴᱟᱝ ᱥᱟᱫᱷᱟᱨᱚᱱ ᱩᱫᱟᱦᱚᱨᱚᱱ, ᱳᱭᱮᱥᱤᱥ ᱨᱮᱱᱟᱜ ᱵᱤᱥᱚᱭ ᱜᱮ, ᱡᱟᱦᱟᱸ ᱚᱴᱳᱢᱮᱴᱤᱠᱞᱤ ᱥᱤᱥᱴᱮᱢ ᱦᱩᱭ ᱫᱚᱨᱠᱟᱨ ᱛᱟᱦᱮᱸ ᱠᱟᱱᱟ, ᱚᱱᱟ ᱫᱚ ᱯᱨᱚᱛᱤᱵᱟᱨ ᱜᱮ ᱱᱚᱰᱮ ᱪᱤᱠᱟᱹ ᱦᱩᱭᱩᱜ ᱠᱟᱱᱟ, ᱪᱤᱴᱷᱤ ᱪᱟᱯᱟᱴᱤ ᱦᱩᱭᱩᱜ ᱠᱟᱱᱟ, ᱛᱟᱨᱯᱚᱨᱮ ᱚᱱᱠᱟ ᱦᱩᱭᱩᱜ ᱠᱟᱱᱟ᱾ ᱛᱟᱦᱞᱮ ᱟᱵᱚ ᱱᱚᱣᱟ ᱠᱚ ᱵᱤᱥᱚᱭ ᱛᱮ ᱨᱚᱲ ᱦᱩᱭᱩᱜᱼᱟ, ᱮᱵᱚᱝ ᱱᱤᱭᱟᱹ ᱵᱟᱨ BCW ᱨᱮ ᱡᱟᱦᱟᱸ ᱪᱟᱞᱟᱜ ᱦᱩᱭᱩᱜ ᱠᱟᱱᱟ, ᱚᱱᱟᱨᱮ ᱛᱚ ᱚᱱᱟ ᱠᱟᱛᱷᱟ ᱫᱚ ᱮᱠᱫᱚᱢ ᱯᱚᱨᱤᱥᱠᱟᱨ ᱢᱮᱱ ᱦᱩᱭᱩᱜᱼᱟ, ᱪᱮᱫᱟᱜ ᱟᱞᱮ ᱵᱟᱨ ᱵᱟᱨ ᱱᱚᱣᱟ ᱠᱚ ᱱᱤᱭᱮ ᱤᱭᱟᱹ ᱦᱩᱭᱩᱜ ᱠᱟᱱᱟ᱾ ᱟᱫᱚ ᱱᱚᱣᱟ ᱠᱚ ᱮᱠᱷᱚᱱ ᱯᱟᱹᱴᱷᱩᱣᱟᱹ ᱠᱚᱠᱚ ᱞᱟᱦᱟᱜ ᱠᱟᱱ ᱛᱟᱵᱚᱱᱟ, ᱢᱤᱫᱴᱟᱝ ᱢᱟᱨᱟᱝ ᱥᱟᱸᱫᱮᱥ ᱟᱨᱠᱤ᱾ ᱟᱵᱚᱨᱮᱱ ᱞᱟᱦᱟ ᱫᱤᱱ ᱨᱮᱱ ᱤᱭᱟᱹ ᱟᱨᱠᱤ ᱞᱟᱹᱣᱲᱤᱭᱟᱹ ᱠᱚᱠᱚ ᱛᱮᱭᱟᱨᱚᱜᱼᱟ ᱱᱚᱰᱮ ᱠᱷᱚᱡ ᱜᱮ᱾ ᱛᱟᱦᱞᱮ ᱟᱹᱰᱤ ᱨᱟᱹᱥᱠᱟᱹ ᱵᱩᱡᱩᱜ ᱠᱟᱱᱟ ᱱᱚᱣᱟ ᱯᱟᱹᱴᱷᱩᱣᱟᱹ ᱠᱚᱠᱚ ᱞᱟᱦᱟᱜ ᱠᱟᱱᱛᱮ᱾ ᱟᱨ CRI office ᱫᱚ ᱟᱵᱚ ᱡᱚᱛᱚ ᱟᱹᱫᱤᱵᱟᱹᱥᱤ ᱜᱟᱛᱟᱠ ᱨᱮᱱ ᱦᱚᱲ ᱜᱤᱧ ᱢᱮᱱᱟ, ᱫᱮᱞᱟ ᱵᱚᱱ ᱪᱟᱞᱟᱜᱼᱟ᱾ ᱮᱵᱚᱝ ᱱᱚᱣᱟ ᱡᱮ ᱢᱤᱫᱴᱟᱝ ᱟᱵᱚ ᱵᱤᱨᱩᱫᱽ ᱨᱮ ᱪᱚᱠᱨᱟᱱᱛᱚ ᱵᱟ ᱱᱚᱣᱟ ᱮᱴᱟᱜ ᱜᱮ ᱵᱩᱡᱩᱜ ᱠᱟᱱᱟ ᱟᱨᱠᱤ, ᱜᱟᱞᱢᱟᱨᱟᱣ ᱞᱮᱠᱷᱟᱡ ᱫᱚ ᱞᱚᱢᱵᱟ ᱟᱨᱠᱤ, ᱡᱮ ᱢᱚᱱᱤᱯᱩᱨ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱝᱠᱟ ᱡᱩᱫᱤ ᱥᱚᱨᱠᱟᱨ ᱚᱱᱛᱮ ᱥᱚᱦᱚᱡᱳᱜᱤᱛᱟᱭᱟ, ᱛᱟᱦᱚᱞᱮ ᱱᱚᱜᱼᱚ ᱱᱟ ᱥᱚᱢᱚᱥᱥᱟ ᱦᱚᱸ ᱦᱩᱭ ᱫᱟᱲᱮᱭᱟᱜᱼᱟ᱾ ᱛᱟᱦᱚᱞᱮ ᱞᱟᱦᱟ ᱠᱷᱚᱡ ᱵᱟᱢ ᱫᱟᱨᱟᱢ ᱞᱮᱠᱷᱟᱡ ᱫᱚ ᱠᱤᱱᱛᱩ ᱚᱱᱟ ᱤᱭᱟᱹ ᱫᱚ ᱛᱟᱦᱮᱱ ᱠᱟᱱ ᱜᱮᱭᱟ᱾ ᱵᱤᱥᱮᱥ ᱠᱚᱨᱮ ᱟᱞᱮ ᱡᱚᱝᱜᱚᱞ ᱢᱚᱦᱚᱞ ᱨᱮ ᱱᱚᱰᱮ ᱧᱮᱞ ᱠᱟᱱᱟ ᱡᱮ ᱱᱚᱰᱮ ᱟᱵᱚ ᱡᱟᱦᱟᱸ ᱚᱱᱟ ᱚ-ᱟᱹᱫᱤᱵᱟᱹᱥᱤ ᱠᱚ ᱟᱹᱫᱤᱵᱟᱹᱥᱤ ᱞᱟᱹᱜᱤᱫᱚᱜ ᱠᱟᱱᱟ, ᱚᱱᱟ ᱵᱤᱨᱩᱫᱽ ᱨᱮ ᱡᱟᱦᱟᱸ CRA ᱵᱚᱱ ᱪᱟᱞᱟᱜ ᱠᱟᱱᱟ, CRA office ᱜᱷᱮᱨᱟᱣ ᱵᱚᱱ ᱪᱟᱞᱟᱜ ᱠᱟᱱᱟ, ᱟᱫᱚ ᱡᱚᱝᱜᱚᱞ ᱢᱚᱦᱚᱞ ᱨᱮ ᱩᱱᱠᱩᱣᱟᱜ ᱟᱫᱷᱤᱯᱚᱛᱛᱚ ᱮᱠᱴᱩ ᱵᱮᱥᱤ ᱜᱮᱭᱟ, ᱛᱟᱦᱞᱮ ᱥᱮ ᱠᱷᱮᱛᱨᱮ ᱟᱵᱚᱣᱟᱜ ᱦᱚᱸ ᱚᱱᱟ ᱫᱟᱲᱮ ᱩᱫᱩᱜ ᱫᱚᱨᱠᱟᱨ, ᱵᱟᱠᱷᱟᱡ ᱥᱚᱨᱠᱟᱨ ᱠᱤᱱᱛᱩ ᱟᱵᱚ ᱫᱚ ᱮᱠᱴᱩ ᱞᱮᱵᱲᱮᱡ ᱢᱚᱱᱮ ᱠᱟᱛᱮ ᱩᱱᱠᱩ ᱥᱮᱫ ᱜᱮ ᱤᱭᱟᱹ ᱫᱟᱲᱮᱭᱟᱜᱼᱟ ᱟᱨᱠᱤ, ᱚᱱᱛᱮ ᱜᱮ ᱚᱱᱟ ᱥᱟᱯᱳᱨᱴ ᱮ ᱮᱢ ᱫᱟᱲᱮᱭᱟᱜᱼᱟ ᱵᱮᱥᱤ᱾ ᱱᱚᱣᱟ ᱵᱤᱥᱚᱭ ᱧᱮᱞ ᱠᱟᱛᱮ ᱢᱚᱱᱮ ᱦᱩᱭᱩᱜ ᱠᱟᱱᱟ ᱟᱵᱚ ᱫᱚ ᱪᱚᱞᱚ ᱵᱚᱱ ᱫᱚᱢᱮᱞ ᱫᱚᱢᱮᱞ ᱠᱳᱞᱠᱟᱛᱟ, ᱮᱵᱚᱝ CRA ᱵᱚᱱ ᱵᱩᱡᱽ ᱦᱚᱪᱚᱭᱮᱭᱟ ᱡᱮ ᱚᱱᱮ ᱡᱟᱦᱟᱸ ᱢᱤᱫᱴᱟᱝ ᱤᱭᱟᱹ ᱦᱩᱭᱩᱜ ᱠᱟᱱᱟ, ᱮᱡᱽ ᱞᱟᱭᱤᱠ ᱟᱹᱫᱤᱵᱟᱹᱥᱤ ᱵᱟ ST, ᱚᱱᱟ ᱪᱤᱠᱟᱹᱛᱮ ᱦᱩᱭᱩᱜ ᱠᱟᱱᱟ, ᱚᱱᱟ ᱨᱮᱱᱟᱜ ᱛᱩᱱᱠᱷᱤ ᱛᱚᱞᱟᱥ ᱮᱠᱫᱚᱢ ᱯᱩᱝᱠᱷᱟᱱᱩᱯᱩᱝᱠᱷᱚ ᱦᱟᱛᱟᱣ ᱫᱚᱨᱠᱟᱨ᱾ ᱛᱚ ᱪᱚᱞᱚ ᱡᱚᱛᱚ ᱠᱚᱛᱮ ᱵᱚᱱ ᱪᱟᱞᱟᱜᱼᱟ CRA office ᱨᱮ, ᱟᱵᱚ ᱵᱚᱱ ᱵᱟᱲᱟᱭ ᱟᱹᱜᱩᱭᱟ᱾ ᱦᱚᱲᱟᱜ ᱠᱟᱛᱷᱟ ᱛᱮᱫᱚ ᱵᱟᱝ, ᱦᱚᱲᱟᱜ ᱞᱩᱛᱩᱨ ᱛᱮᱫᱚ ᱵᱟᱝ, ᱟᱵᱚᱣᱟᱜ ᱱᱤᱡᱮᱨ ᱢᱚᱡᱽ ᱛᱮ ᱞᱩᱛᱩᱨ ᱛᱮᱵᱚᱱ ᱟᱸᱡᱚᱢ ᱟᱹᱜᱩᱭᱟ, ᱪᱮᱫ ᱦᱩᱭᱱᱟ ᱪᱮᱫ ᱵᱟᱝ, ᱥᱮ ᱱᱚᱣᱟ ᱨᱮᱱᱟᱜ ᱦᱟᱯᱮᱱ ᱫᱤᱱ ᱨᱮ ᱛᱤᱱᱟᱹᱜ ᱜᱟᱱ ᱤᱭᱟᱹ ᱵᱚᱱ ᱧᱟᱢᱟ ᱟᱨᱠᱤ, ᱞᱟᱵᱷ ᱵᱚᱱ ᱧᱟᱢᱟ᱾ ᱛᱚᱵᱮ ᱚᱱᱮ ᱟᱸᱫᱳᱲ ᱨᱮᱱᱟᱜ ᱠᱟᱛᱷᱟ ᱨᱮ ᱢᱤᱫᱴᱟᱝ ᱠᱟᱛᱷᱟ ᱵᱟᱨ ᱵᱟᱨ ᱨᱟᱠᱟᱵ ᱠᱟᱱᱟ ᱚᱱᱮᱠ ᱥᱚᱢᱚᱭ, ᱡᱮ ᱟᱵᱚ ᱟᱸᱫᱳᱲ ᱫᱟᱵᱚᱱ ᱟᱨ ᱥᱟᱫᱷᱟᱨᱚᱱ ᱦᱚᱲ ᱵᱚᱱ ᱦᱮᱨᱮᱥᱮᱫ ᱠᱚᱣᱟ᱾ ᱱᱚᱣᱟ ᱫᱚ ᱠᱤᱱᱛᱩ ᱥᱚᱛᱛᱤ ᱠᱟᱛᱷᱟ, ᱠᱤᱱᱛᱩ ᱥᱟᱶᱛᱟ ᱡᱚᱠᱷᱚᱱ ᱥᱮ ᱥᱚᱝᱜᱚᱴᱷᱚᱱ ᱢᱤᱫᱴᱟᱝ ᱮ ᱞᱚᱲᱟᱭᱟ, ᱩᱱᱤ ᱫᱚ ᱠᱤᱱᱛᱩ ᱟᱡ ᱢᱚᱛᱚ ᱞᱟᱹᱜᱤᱫ ᱫᱚ ᱵᱟᱝ, ᱯᱩᱨᱟᱹ ᱴᱳᱴᱟᱞ ᱠᱚᱢᱤᱭᱩᱱᱤᱴᱤ ᱞᱟᱹᱜᱤᱫ ᱮ ᱢᱮᱱᱫᱟ᱾ ᱛᱟᱦᱞᱮ ᱤᱧ ᱢᱚᱛᱚ ᱞᱟᱹᱜᱤᱫ ᱫᱚ ᱚᱱᱟ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱦᱟᱯᱮᱱ ᱫᱤᱱ ᱨᱮᱱ ᱟᱵᱚᱨᱮᱱ ᱯᱚᱯᱚᱝᱲᱟ ᱠᱚ ᱡᱮᱢᱚᱱ ᱱᱚᱣᱟ ᱥᱩᱵᱤᱫᱷᱟ ᱠᱚ ᱧᱟᱢ ᱤᱫᱤᱭ ᱢᱟ, ᱚᱱᱟ ᱵᱟᱠᱷᱨᱟ ᱛᱮᱜᱮ ᱱᱚᱣᱟ ᱤᱭᱟᱹ ᱫᱚ᱾ ᱟᱨ ᱟᱱᱫᱳᱞᱚᱱ ᱨᱮᱱᱟᱜ ᱯᱷᱚᱞ ᱫᱚ ᱥᱚᱸᱜᱮ ᱥᱚᱸᱜᱮ ᱧᱟᱢ ᱫᱚ ᱢᱩᱥᱠᱤᱞ ᱠᱟᱱᱟ᱾ ᱠᱟᱨᱚᱱ ᱱᱤᱛᱚᱜ ᱡᱟᱦᱟᱸ ᱚᱱᱮ ᱤᱞᱮᱠᱴᱨᱤᱠ ᱵᱤᱞ ᱵᱟᱠᱷᱨᱟ ᱛᱮᱜᱮ ᱡᱩᱫᱤᱢ ᱢᱮᱱᱟ, ᱤᱞᱮᱠᱴᱨᱤᱠ ᱵᱤᱞ ᱵᱟᱠᱷᱨᱟ ᱛᱮᱢ ᱢᱮᱱ ᱠᱮᱫᱟ ᱱᱚᱰᱮ ᱡᱮ ᱱᱚᱣᱟ ᱯᱨᱚᱛᱛᱟᱦᱟᱨ ᱠᱚᱨᱛᱮ ᱦᱚᱵᱮ, ᱟᱨ ᱚᱱᱟ ᱪᱤᱴᱷᱤ ᱛᱚ ᱮᱢ ᱦᱩᱭᱱᱟ, ᱱᱚᱰᱮ ᱢᱮᱢᱳᱨᱮᱱᱰᱟᱢ ᱪᱟᱞ ᱦᱩᱭᱱᱟ, ᱮᱵᱟᱨᱮ ᱩᱱᱤ ᱠᱳᱞᱟᱭ ᱥᱚᱨᱠᱟᱨ ᱴᱷᱮᱱ, ᱛᱟᱨᱯᱚᱨᱮ ᱢᱟᱱᱮ 18 ᱢᱟᱥᱮ ᱵᱚᱪᱷᱚᱨ ᱡᱟᱦᱟᱸ ᱥᱚᱨᱠᱟᱨᱤ ᱯᱨᱚᱥᱮᱥ ᱛᱮ, ᱛᱟᱦᱞᱮ ᱥᱚᱢᱚᱭ ᱫᱚ ᱞᱟᱜᱟᱜᱼᱟ᱾ ᱛᱟᱦᱞᱮ ᱮᱢᱚᱱ ᱦᱚᱸ ᱥᱟᱫᱷᱟᱨᱚᱱ ᱦᱚᱲᱟᱜ ᱢᱚᱱᱮ ᱦᱩᱭ ᱫᱟᱲᱮᱭᱟᱜᱼᱟ ᱡᱮ ᱪᱟᱞᱟᱣ ᱠᱟᱛᱮ ᱞᱟᱵᱷ ᱵᱟᱹᱱᱩᱜᱼᱟ, ᱠᱤᱱᱛᱩ ᱟᱸᱫᱳᱲ ᱨᱮᱱᱟᱜ ᱞᱟᱵᱷ ᱫᱚ, ᱤᱯᱷᱮᱠᱴ ᱫᱚ ᱱᱤᱛ ᱫᱚ ᱵᱟᱝ ᱧᱟᱢᱚᱜᱼᱟ, ᱦᱚᱭᱛᱳ ᱦᱟᱯᱮᱱ ᱫᱤᱱ ᱨᱮᱵᱚᱱ ᱧᱟᱢᱟ᱾ ᱮᱵᱚᱝ ᱚᱱᱟ ᱧᱟᱢ ᱞᱟᱹᱜᱤᱫ ᱜᱮ ᱟᱵᱚ ᱫᱚ ᱪᱚᱞᱚ ᱮᱠᱟᱞ, ᱮᱠᱟᱞ᱾ ᱨᱚᱢ ᱡᱚᱢ ᱛᱮ ᱠᱳᱞᱠᱟᱛᱟ ᱫᱚᱢᱮᱞ ᱫᱚᱢᱮᱞ ᱪᱟᱞᱟᱜᱼᱟ᱾ ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ, ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ᱾